ᱟᱹᱞᱤᱧᱟᱜ ᱧᱩᱛᱩᱢ ᱦᱩᱭᱩᱜ ᱠᱟᱱᱟ ᱥᱟᱢ ᱢᱩᱨᱢᱩ᱾ ᱛᱮᱦᱮᱧ ᱫᱚ ᱪᱮᱫ ᱠᱟᱹᱢᱤ ᱦᱚᱨᱟ ᱥᱟᱯᱲᱟᱣ ᱟᱠᱟᱱᱟ ᱱᱚᱰᱮ ᱫᱚ? ᱱᱚᱣᱟ ᱫᱚ ᱡᱟᱝ ᱵᱟᱦᱟ ᱵᱚᱦᱮᱞ ᱨᱮᱱᱟᱜ ᱠᱟᱹᱢᱤ ᱥᱟᱯᱲᱟᱣ ᱟᱠᱟᱱᱟ᱾ ᱡᱟᱦᱟᱸ ᱧᱮᱞᱚᱜ ᱠᱟᱱᱟ ᱡᱮ ᱥᱟᱢᱟᱝ ᱨᱮ ᱯᱳᱥᱴᱟᱨ ᱨᱮ ᱢᱮᱱᱟᱜᱼᱟ ᱡᱮ ᱥᱚᱵᱚᱨᱱᱟᱠᱷᱟ ᱥᱳᱱᱟᱢᱩᱠᱷᱤ ᱜᱟᱭᱜᱷᱟᱴ, ᱱᱚᱣᱟ ᱫᱚ ᱚᱸᱰᱮ ᱠᱷᱚᱱ ᱵᱟᱠᱚ ᱵᱟᱲᱟᱭ ᱧᱟᱢ ᱮᱫᱟ ᱪᱮᱫ? ᱱᱚᱣᱟ ᱨᱮᱱᱟᱜ ᱠᱟᱹᱴᱤᱡ ᱞᱟᱹᱭ ᱞᱮᱠᱷᱟᱱ ᱵᱟᱭ ᱱᱟᱯᱟᱭ ᱠᱚᱜᱼᱟ ᱪᱮᱫ? ᱥᱳᱱᱟᱢᱩᱠᱷᱤ ᱜᱟᱭᱟᱜᱷᱟᱴ ᱫᱚ ᱧᱩᱛᱩᱢ ᱟᱠᱟᱱᱟ ᱛᱮᱦᱮᱧ ᱟᱹᱰᱤ ᱟᱹᱰᱤ ᱞᱟᱦᱟ ᱫᱤᱱ ᱨᱮᱱᱟᱜ᱾ ᱛᱮᱦᱮᱧ ᱟᱹᱞᱤᱧ ᱠᱷᱚᱱ ᱞᱟᱦᱟᱨᱮ ᱚᱠᱚᱭ ᱯᱟᱨᱜᱟᱱᱟ ᱠᱚᱠᱚ ᱛᱟᱦᱮᱸ ᱞᱮᱱ, ᱟᱹᱞᱤᱧᱟᱜ ᱛᱮᱦᱮᱧ ᱱᱚᱣᱟ ᱜᱷᱟᱴ ᱨᱮ ᱱᱤᱭᱟᱹ ᱠᱚ ᱢᱮᱱᱟᱜ ᱞᱤᱧᱟ 37 ᱵᱚᱪᱷᱚᱨ᱾ ᱚᱱᱟ ᱞᱟᱦᱟᱨᱮ, ᱟᱹᱞᱤᱧ ᱞᱟᱦᱟᱨᱮ ᱵᱟᱨᱭᱟ ᱵᱟᱨᱭᱟ ᱯᱟᱨᱜᱟᱱᱟ ᱠᱤᱱ ᱪᱟᱞᱟᱣ ᱟᱠᱟᱱᱟ᱾ ᱟᱫᱚ ᱩᱱᱠᱩᱣᱟᱜ ᱢᱩᱫᱽᱨᱮ ᱱᱚᱣᱟ ᱜᱷᱟᱴ ᱫᱚᱠᱚ ᱧᱩᱛᱩᱢ ᱟᱠᱟᱫᱼᱟ, ᱧᱩᱛᱩᱢ ᱟᱠᱟᱫᱼᱟ ᱠᱚ᱾ ᱪᱮᱫ ᱠᱟᱨᱚᱱ ᱛᱮᱠᱚ ᱧᱩᱛᱩᱢ ᱟᱠᱟᱫᱼᱟ? ᱱᱚᱣᱟ ᱜᱷᱟᱴ ᱨᱮ ᱛᱟᱦᱮᱸ ᱞᱮᱱ ᱛᱟᱦᱮᱸ ᱨᱮ ᱯᱨᱚᱛᱷᱚᱢ ᱪᱟᱢᱯᱟᱹᱭ ᱵᱮᱥᱨᱟ, ᱩᱱᱤ ᱮᱨᱟ ᱛᱟᱭ ᱛᱟᱦᱮᱸ ᱞᱮᱱᱟ ᱞᱚᱠᱠᱷᱤ ᱵᱮᱥᱨᱟ᱾ ᱩᱱᱠᱤᱱ ᱜᱮ ᱱᱚᱣᱟ ᱜᱷᱟᱴ ᱫᱚ ᱡᱚᱠᱷᱚᱱ ᱠᱤᱱ ᱩᱫᱽᱵᱳᱫᱚᱱᱟ, ᱟᱭᱢᱟ ᱢᱟᱹᱡᱷᱤ ᱵᱟᱵᱟ ᱠᱚ, ᱢᱟᱹᱡᱷᱤ ᱯᱟᱨᱜᱟᱱᱟ ᱠᱚ ᱱᱚᱰᱮ ᱫᱩᱲᱩᱵ ᱠᱟᱛᱮ ᱱᱚᱣᱟ ᱜᱷᱟᱴ ᱫᱚᱠᱤᱱ, ᱵᱟᱢᱲᱮ ᱠᱚ, ᱡᱟᱦᱟᱸ ᱜᱮᱠᱚ ᱫᱩᱲᱩᱵ ᱠᱟᱛᱮ ᱱᱚᱣᱟ ᱜᱷᱟᱴ ᱫᱚᱠᱚ ᱵᱮᱱᱟᱣ ᱞᱮᱫ ᱛᱟᱦᱮᱸᱫ᱾ ᱩᱱ ᱥᱚᱢᱚᱭ ᱱᱚᱰᱮ ᱫᱚ ᱜᱷᱟᱴ ᱨᱮ ᱫᱟᱱ ᱛᱟᱦᱮᱸ ᱞᱮᱱᱟ ᱜᱟᱹᱭ ᱟᱨ ᱥᱚᱱᱟ, ᱩᱱᱠᱤᱱ ᱠᱤᱱ ᱫᱟᱱ ᱞᱮᱫ ᱛᱟᱦᱮᱸᱫ᱾ ᱩᱱ ᱠᱷᱚᱱ ᱜᱮᱠᱤᱱ ᱧᱩᱛᱩᱢ ᱦᱚᱴᱚ ᱠᱟᱜᱼᱟ ᱵᱟᱝ ᱥᱚᱵᱚᱨᱱᱟᱠᱷᱟ ᱥᱳᱱᱟᱢᱩᱠᱷᱤ ᱜᱟᱭᱟ ᱜᱷᱟᱴ, ᱩᱱ ᱠᱷᱚᱱ ᱜᱮ ᱧᱩᱛᱩᱢ ᱫᱚ ᱢᱮᱱᱟᱜᱼᱟ᱾ ᱚᱱᱟ ᱠᱚ ᱤᱫᱤ ᱠᱟᱛᱮ ᱜᱮ ᱱᱤᱛᱚᱜ ᱫᱚ ᱧᱩᱛᱩᱢ ᱫᱚ ᱤᱱᱟᱹᱜᱮ ᱱᱚᱣᱟ ᱢᱮᱱᱟᱜᱼᱟ, ᱥᱚᱵᱚᱨᱱᱟᱠᱷᱟ ᱥᱳᱱᱟᱢᱩᱠᱷᱤ ᱜᱟᱭᱟ ᱜᱷᱟᱴ ᱜᱮ ᱧᱩᱛᱩᱢ ᱫᱚ, ᱩᱱᱠᱤᱱ ᱠᱤᱱ ᱧᱩᱛᱩᱢ ᱦᱚᱴᱚ ᱠᱟᱜᱼᱟ᱾ ᱫᱤᱭᱮ ᱱᱚᱜᱼᱚᱭ ᱥᱟᱱᱟᱢ ᱢᱟᱹᱡᱷᱤ ᱵᱟᱵᱟ ᱠᱚ ᱤᱫᱤ ᱠᱟᱛᱮ ᱱᱚᱣᱟ ᱜᱷᱟᱴ ᱫᱚ ᱪᱟᱪᱞᱟᱣ ᱦᱩᱭᱩᱜ ᱠᱟᱱᱟ᱾ ᱟᱨ ᱟᱵᱚᱨᱮᱱ ᱠᱮᱥᱟᱹᱲᱤ ᱠᱷᱚᱞᱟᱲ ᱢᱩᱞᱩᱠ ᱨᱤᱱᱤᱡ ᱟᱵᱚᱨᱤᱡ ᱢᱩᱞᱩᱠ ᱯᱟᱨᱜᱟᱱᱟ ᱪᱳᱭᱛᱚᱱᱱᱚ ᱵᱟᱥᱠᱮ, ᱮᱵᱚᱝ ᱠᱟᱪᱷᱟᱠᱟᱪᱷᱤ ᱡᱟᱦᱟᱸ ᱢᱩᱞᱩᱠ ᱨᱤᱱ ᱢᱮᱱᱟᱜ ᱵᱚᱱᱟ, ᱢᱮᱱᱟᱜ ᱠᱚᱣᱟ, ᱩᱱᱠᱩ ᱠᱚ ᱤᱫᱤ ᱠᱟᱛᱮ ᱱᱚᱣᱟ ᱜᱷᱟᱴ ᱫᱚ ᱛᱮᱦᱮᱧ ᱪᱟᱪᱞᱟᱣ ᱦᱩᱭᱩᱜ ᱠᱟᱱᱟ᱾ ᱩᱱᱤ ᱟᱹᱰᱤ ᱫᱤᱱ ᱠᱷᱚᱱ ᱜᱮ ᱢᱮᱱᱟᱭᱟ᱾ ᱡᱟᱭᱦᱳᱠ, ᱢᱚᱴᱟᱢᱩᱴᱤ ᱱᱚᱝᱠᱟ ᱜᱮ ᱞᱮᱛᱟᱲ ᱜᱮ ᱡᱮᱱᱚ ᱦᱩᱭᱩᱜ ᱢᱟ, ᱱᱚᱣᱟ ᱜᱮ ᱟᱹᱞᱤᱧ ᱞᱤᱧ ᱟᱥᱟ᱾ ᱟᱹᱰᱤ ᱦᱟᱨᱠᱮᱛ ᱥᱟᱥᱮᱛ ᱛᱮ ᱱᱚᱣᱟ ᱜᱷᱟᱴ ᱫᱚ ᱟᱹᱰᱤᱜᱟᱱ ᱠᱚᱥᱴᱚ ᱠᱟᱛᱮ ᱜᱮ ᱱᱚᱣᱟ ᱜᱷᱟᱴ ᱫᱚᱞᱤᱧ ᱫᱚᱦᱚ ᱟᱠᱟᱫ ᱛᱮᱦᱮᱧ ᱯᱚᱨᱡᱚᱱᱛᱚ᱾ ᱟᱨᱚ ᱩᱱᱠᱩ ᱜᱚᱲᱚ ᱥᱚᱯᱚᱦᱚᱫ ᱠᱟᱛᱮ ᱟᱹᱰᱤᱜᱟᱱ ᱨᱟᱹᱥᱠᱟᱹ ᱜᱮᱞᱤᱧ ᱵᱩᱡᱷᱟᱹᱣᱮᱫᱼᱟ ᱱᱤᱛᱚᱜ ᱫᱚ, ᱟᱹᱰᱤ ᱨᱟᱹᱥᱠᱟᱹ ᱜᱮ᱾ ᱦᱟᱯᱮᱱ ᱫᱤᱱ ᱨᱮ ᱡᱮᱱᱚ ᱱᱚᱝᱠᱟ ᱜᱮ ᱟᱨᱚ ᱵᱷᱟᱹᱜᱤ ᱠᱚ ᱨᱟᱠᱟᱵ ᱢᱟ, ᱱᱚᱣᱟ ᱜᱮ ᱤᱧ ᱟᱥᱟ᱾ ᱟᱪᱪᱷᱟ, ᱛᱮᱦᱮᱧ ᱡᱟᱦᱟᱸ ᱱᱚᱜᱼᱚᱭ ᱡᱟᱝ ᱵᱟᱦᱟ ᱵᱳᱦᱮᱞ ᱠᱟᱹᱢᱤ ᱦᱚᱨᱟ, ᱢᱮᱱᱠᱷᱟᱱ ᱥᱚᱵᱚᱨᱱᱟᱠᱷᱟ ᱱᱟᱹᱭ ᱱᱚᱰᱮ, ᱱᱚᱣᱟ ᱟᱨ ᱚᱠᱟᱨᱮ ᱦᱩᱭᱩᱜ ᱠᱟᱱᱟ ᱱᱚᱣᱟ ᱪᱷᱟᱲᱟ? ᱡᱟᱝ ᱵᱟᱦᱟ ᱵᱳᱦᱮᱞ ᱠᱟᱱᱟ, ᱚᱠᱟᱨᱮ ᱦᱩᱭᱩᱜ ᱠᱟᱱᱟ? ᱦᱳᱭ, ᱱᱚᱣᱟ ᱪᱷᱟᱲᱟ ᱟᱨ ᱚᱠᱟ ᱠᱚᱨᱮ ᱦᱩᱭᱩᱜ ᱠᱟᱱᱟ? ᱦᱩᱭ ᱢᱟ ᱟᱹᱰᱤ ᱡᱟᱭᱜᱟ ᱜᱮ ᱦᱩᱭᱩᱜ ᱠᱟᱱᱟ, ᱟᱨ ᱠᱟᱪᱷᱟ ᱠᱟᱪᱷᱤ ᱫᱚ ᱦᱩᱭᱩᱜ ᱠᱟᱱᱟ ᱱᱚᱣᱟ ᱰᱟᱹᱦᱤ ᱜᱷᱟᱴ, ᱠᱟᱪᱷᱟ ᱠᱟᱪᱷᱤ ᱫᱚ ᱰᱟᱹᱦᱤ ᱜᱷᱟᱴ ᱦᱩᱭᱩᱜ ᱠᱟᱱᱟ᱾ ᱢᱮᱱᱠᱷᱟᱱ ᱡᱟᱦᱟᱸ ᱧᱮᱞ ᱟᱠᱟᱱᱟ, ᱛᱮᱦᱮᱧ ᱞᱮᱠᱟᱱ ᱫᱤᱱ ᱨᱮ ᱡᱟᱦᱟᱸᱭ ᱵᱟᱭ ᱦᱮᱡ ᱫᱟᱲᱮᱭᱟᱜᱼᱟ, ᱮᱢᱱᱤ ᱫᱤᱱ ᱨᱮ ᱠᱤ ᱦᱮᱡ ᱜᱟᱱᱚᱜᱼᱟ ᱱᱚᱰᱮ ᱜᱟᱱᱚᱜᱼᱟ? ᱦᱳᱭ, ᱱᱤᱛᱚᱜ ᱦᱮᱡ ᱜᱟᱱᱚᱜᱼᱟ᱾ ᱚᱱᱟ ᱫᱚ ᱢᱟᱹᱡᱷᱤ ᱵᱟᱵᱟ ᱚᱞ ᱵᱮᱞ ᱛᱟᱞᱟᱛᱮ᱾ ᱟᱪᱪᱷᱟ᱾ ᱟᱹᱞᱤᱧ ᱠᱚ ᱵᱟᱲᱟᱭ ᱦᱚᱪᱚ ᱞᱤᱧᱟ, ᱢᱟᱹᱡᱷᱤ ᱵᱟᱵᱟ ᱚᱞ ᱵᱮᱞ ᱛᱟᱞᱟᱛᱮ ᱠᱚ ᱦᱤᱡᱩᱜᱼᱟ᱾ ᱩᱱᱤᱭᱟᱜ, ᱚᱠᱚᱭ ᱡᱟᱹᱛᱤ ᱵᱟᱵᱟ ᱦᱤᱡᱩᱜ ᱠᱟᱱᱟ, ᱩᱱᱠᱩᱭᱟᱜ ᱧᱩᱛᱩᱢ ᱴᱩᱛᱩᱢ ᱠᱚ ᱡᱚᱛᱚᱣᱟᱜ, ᱢᱟᱹᱡᱷᱤ ᱵᱟᱵᱟᱣᱟᱜ ᱧᱩᱛᱩᱢ, ᱟᱹᱛᱩ ᱧᱩᱛᱩᱢ, ᱱᱚᱣᱟ ᱠᱚ ᱚᱞ ᱠᱟᱛᱮ ᱟᱹᱞᱤᱧ ᱠᱚ ᱥᱮᱴᱮᱨ ᱞᱮᱠᱷᱟᱱ ᱟᱪᱪᱷᱟ᱾ ᱢᱮᱱᱠᱷᱟᱱ ᱧᱮᱞ ᱮᱱᱟ ᱡᱟᱦᱟᱸ ᱛᱮᱦᱮᱧ ᱫᱚ ᱢᱤᱫᱴᱤᱡ ᱥᱤᱫ ᱥᱟᱠᱟᱢ ᱟᱹᱜᱩ ᱞᱮᱫᱟ ᱠᱚ, ᱚᱱᱠᱟ ᱜᱮ ᱡᱮᱱᱚ ᱮᱢᱱᱤ ᱫᱤᱱ ᱨᱮᱠᱚ ᱟᱹᱜᱩᱭ ᱢᱟ, ᱛᱟᱭ ᱛᱚ?